ᱜᱟᱛᱮ ᱠᱚ, ᱦᱮᱸ, ᱠᱩᱠᱢᱩ ᱜᱮ᱾ ᱡᱚᱛᱚ ᱦᱚᱲᱟᱜ ᱞᱟᱭᱤᱯᱷ ᱨᱮᱜᱮ ᱡᱟᱦᱟᱱᱟᱜ ᱵᱟᱝ ᱡᱟᱦᱟᱱᱟᱜ ᱢᱤᱫᱴᱮᱱ ᱠᱩᱠᱢᱩ ᱫᱚ ᱢᱮᱱᱟᱜ ᱜᱮᱛᱟ ᱠᱚᱣᱟ᱾ ᱡᱟᱦᱟᱸᱭ ᱡᱟᱦᱟᱸ ᱞᱮᱠᱟᱭ ᱠᱩᱠᱢᱩ ᱠᱟᱹᱣᱱᱤᱜᱼᱟ, ᱩᱱᱤ ᱚᱱᱟ ᱞᱮᱠᱟᱭ ᱠᱟᱹᱢᱤ ᱠᱟᱱᱟ, ᱚᱱᱟ ᱪᱮᱛᱟᱱ ᱯᱷᱳᱠᱟᱥ ᱮᱢᱟᱜ ᱠᱟᱱᱟ᱾ ᱥᱤᱧ ᱧᱤᱫᱟᱹᱭ ᱠᱟᱹᱢᱤᱭᱮᱫᱼᱟ ᱡᱟᱛᱮ ᱟᱭᱟᱜ ᱠᱩᱠᱢᱩ ᱯᱩᱨᱟᱹᱜ ᱢᱟ᱾ ᱟᱨ ᱥᱤᱧ ᱧᱤᱫᱟᱹ ᱠᱟᱹᱢᱤ ᱠᱟᱛᱮ ᱦᱚᱸ ᱡᱚᱠᱷᱚᱱ ᱟᱭᱟᱜ ᱠᱩᱠᱢᱩ ᱵᱟᱝ ᱯᱩᱨᱟᱹᱜᱼᱟ, ᱟᱡ ᱡᱟᱦᱟᱸ ᱞᱮᱠᱟ ᱢᱚᱱᱮᱭᱮᱫ ᱛᱟᱦᱮᱸ ᱚᱱᱠᱟ ᱡᱚᱠᱷᱚᱱ ᱵᱟᱝ ᱦᱩᱭᱩᱜᱼᱟ, ᱩᱱ ᱫᱚ ᱟᱡ ᱯᱩᱨᱟᱹ ᱢᱚᱱᱮ ᱨᱟᱹᱯᱩᱫ ᱪᱟᱵᱟ ᱠᱟᱛᱮ ᱟᱨᱮ ᱫᱩᱲᱩᱵᱼᱟ, ᱟᱨᱮ ᱢᱮᱱᱟ, "ᱤᱧ ᱫᱟᱨᱟᱭ ᱛᱮᱫᱚ ᱵᱟᱝ ᱦᱩᱭᱩᱜᱼᱟ, ᱤᱧ ᱫᱚ ᱵᱟᱹᱧ ᱠᱟᱹᱢᱤ ᱫᱟᱲᱮᱭᱟᱜᱼᱟ, ᱱᱚᱣᱟ ᱫᱚ ᱤᱧᱟᱹᱜ ᱠᱟᱹᱢᱤ ᱫᱚ ᱵᱟᱝ ᱠᱟᱱᱟ, ᱱᱚᱣᱟ ᱠᱚᱫᱚ ᱵᱟᱝ ᱜᱟᱱᱚᱜᱼᱟ", ᱟᱹᱰᱤ ᱨᱚᱠᱚᱢ ᱞᱟᱹᱭᱟ᱾ ᱩᱱ ᱚᱠᱛᱚ ᱟᱢ ᱪᱮᱫ ᱮᱢ ᱪᱤᱠᱟᱹ ᱞᱮᱠᱷᱟᱱ ᱥᱮ ᱟᱢ ᱪᱮᱫ ᱮᱢ ᱧᱮᱞ ᱛᱮ, ᱪᱮᱫ ᱩᱭᱦᱟᱹᱨ ᱛᱮ ᱟᱢ ᱡᱟᱦᱟᱸᱢ ᱠᱟᱹᱢᱤ ᱠᱟᱱ ᱛᱟᱦᱮᱸᱫ, ᱚᱱᱟ ᱫᱩᱲᱩᱵ ᱞᱮᱱ ᱛᱟᱦᱮᱸᱫ, ᱚᱱᱟ ᱟᱨᱦᱚᱸ ᱡᱟᱦᱟᱸᱢ ᱫᱩᱲᱩᱵ ᱟᱠᱟᱱ ᱛᱟᱦᱮᱸᱫ, ᱫᱩᱲᱩᱵ ᱠᱷᱚᱱ ᱟᱨᱦᱚᱸᱢ ᱵᱮᱨᱮᱫ ᱨᱩᱣᱟᱹᱲᱚᱜᱼᱟ? ᱪᱮᱫ ᱧᱮᱞᱛᱮ ᱟᱢ ᱟᱨᱦᱚᱸ ᱠᱟᱹᱢᱤ ᱥᱟᱱᱟ ᱢᱮᱭᱟ? ᱪᱮᱫ ᱠᱟᱱᱟ ᱡᱟᱦᱟᱸ ᱫᱚ ᱟᱢ ᱠᱟᱹᱢᱤ ᱟᱨᱦᱚᱸ ᱟᱢᱟᱜ ᱠᱟᱹᱢᱤ ᱫᱤᱥᱟᱹ ᱟᱢᱟ ᱟᱨ ᱢᱮᱛᱟᱢᱟ ᱡᱮ ᱟᱢ ᱫᱚ ᱱᱚᱝᱠᱟ ᱫᱚ ᱵᱟᱢ ᱛᱟᱦᱮᱸ ᱫᱟᱲᱮᱭᱟᱜᱼᱟ, ᱡᱟᱦᱟᱱᱟᱜ ᱵᱟᱝ ᱡᱟᱦᱟᱱᱟᱜ ᱠᱟᱹᱢᱤ ᱢᱮ, ᱱᱚᱝᱠᱟ ᱫᱩᱲᱩᱵ ᱠᱟᱛᱮ ᱫᱚ ᱪᱮᱫ ᱦᱚᱸ ᱵᱟᱝ ᱦᱩᱭᱩᱜᱼᱟ? ᱪᱮᱫ ᱠᱟᱱᱟ ᱡᱟᱦᱟᱸ ᱫᱚ ᱟᱢᱟᱜ ᱚᱱᱛᱚᱨ ᱵᱷᱤᱛᱤᱨ ᱨᱮᱱᱟᱜ ᱫᱟᱲᱮ ᱦᱚᱸᱭ ᱠᱷᱚᱡᱟᱣ ᱩᱰᱩᱠ ᱛᱟᱢᱟ? ᱪᱮᱫ ᱟᱢ ᱠᱷᱟᱹᱞᱤ ᱯᱚᱭᱥᱟ ᱠᱟᱢᱟᱣ ᱠᱷᱟᱹᱛᱤᱨᱮᱢ ᱠᱟᱹᱢᱤ ᱠᱟᱱᱟ, ᱥᱮ ᱟᱢ ᱟᱢᱟᱜ ᱧᱩᱛᱩᱢ ᱨᱟᱠᱟᱵ ᱢᱟ ᱚᱱᱟ ᱠᱷᱟᱹᱛᱤᱨᱮᱢ ᱠᱟᱹᱢᱤ ᱠᱟᱱᱟ, ᱥᱮ ᱟᱢᱨᱮᱱ ᱜᱟᱛᱮ ᱠᱩᱲᱤ ᱵᱟᱹᱜᱤ ᱟᱠᱟᱫ ᱢᱮᱛᱮ ᱚᱱᱟ ᱠᱷᱟᱹᱛᱤᱨᱮᱢ ᱠᱟᱹᱢᱤ ᱠᱟᱱᱟ? ᱤᱧ ᱵᱟᱰᱟᱭᱟᱹᱧ ᱱᱚᱣᱟ ᱠᱚ ᱠᱷᱟᱹᱛᱤᱨ ᱛᱮ ᱟᱢ ᱫᱚ ᱵᱟᱢ ᱠᱟᱹᱢᱤ ᱠᱟᱱᱟ᱾ ᱟᱢ ᱡᱚᱛᱚᱣᱟᱜ ᱟᱲᱟᱜ ᱜᱤᱰᱤ ᱠᱟᱛᱮ ᱩᱱᱜᱮᱢ ᱠᱟᱹᱢᱤᱭᱟ ᱡᱚᱠᱷᱚᱱ ᱟᱢᱟᱜ ᱦᱟᱞᱚᱛᱮᱢ ᱧᱮᱞᱟ, ᱡᱚᱠᱷᱚᱱ ᱟᱢᱟᱜ ᱯᱚᱨᱤᱥᱛᱷᱤᱛᱤᱢ ᱧᱮᱞᱟ, ᱡᱚᱠᱷᱚᱱ ᱟᱢᱟᱜ ᱚᱲᱟᱜ ᱨᱮᱱᱟᱜ ᱦᱟᱞᱚᱛᱮᱢ ᱧᱮᱞᱟ᱾ ᱩᱱ ᱟᱢᱟᱜ ᱯᱚᱨᱤᱥᱛᱷᱤᱛᱤ, ᱟᱢᱟᱜ ᱦᱟᱞᱚᱛ ᱧᱮᱞ ᱠᱟᱛᱮ ᱡᱟᱦᱟᱸᱢ ᱠᱟᱹᱢᱤᱭᱟ, ᱩᱱ ᱫᱚ ᱮᱴᱟᱜ ᱠᱤᱪᱷᱩ ᱧᱮᱞ ᱠᱟᱛᱮ ᱫᱚ ᱚᱱᱠᱟ ᱫᱚ ᱵᱟᱢ ᱠᱟᱹᱢᱤ ᱫᱟᱲᱮᱭᱟᱜᱼᱟ᱾ ᱯᱚᱭᱥᱟ ᱨᱮᱱᱟᱜ ᱞᱟᱞᱚᱪ ᱦᱚᱸ ᱵᱟᱭ ᱠᱟᱹᱢᱤ ᱦᱚᱪᱚ ᱫᱟᱲᱮᱭᱟᱢᱟ, ᱟᱢ ᱯᱚᱭᱥᱟ ᱨᱮᱱᱟᱜ ᱟᱱᱟᱴ ᱚᱱᱟ ᱟᱢᱮ ᱠᱟᱹᱢᱤ ᱦᱚᱪᱚ ᱫᱟᱲᱮᱭᱟᱢᱟ᱾ ᱟᱢ ᱴᱷᱮᱱ ᱡᱩᱫᱤ ᱯᱚᱭᱥᱟ ᱵᱟᱝ ᱛᱟᱦᱮᱱᱟ, ᱛᱟᱦᱚᱞᱮ ᱠᱷᱟᱱ ᱫᱚ ᱡᱟᱦᱟᱸ ᱠᱟᱹᱢᱤ ᱵᱟᱝ ᱥᱟᱱᱟ ᱢᱮᱭᱟ, ᱚᱱᱟ ᱦᱚᱸ ᱠᱟᱹᱢᱤ ᱛᱮᱢ ᱵᱟᱫᱽᱫᱷᱚᱜᱼᱟ᱾ ᱟᱹᱰᱤ ᱚᱠᱛᱚ ᱢᱚᱱᱮ ᱦᱩᱭᱩᱜᱼᱟ ᱡᱮ ᱱᱚᱣᱟ ᱥᱮ ᱚᱱᱟᱧ ᱦᱟᱛᱟᱣᱟ, ᱤᱧ ᱡᱟᱦᱟᱸᱧ ᱠᱩᱥᱤᱭᱟᱜᱼᱟ, ᱟᱢ ᱡᱟᱦᱟᱸᱢ ᱠᱩᱥᱤᱭᱟᱜᱼᱟ, ᱥᱮ ᱡᱟᱦᱟᱸ ᱟᱢᱟᱜ ᱢᱚᱱᱮᱨ ᱠᱩᱥᱤ ᱢᱚᱛᱚ ᱞᱮᱠᱟ ᱦᱟᱛᱟᱣ ᱥᱟᱱᱟ ᱢᱮᱭᱟ, ᱵᱟᱢ ᱫᱟᱲᱮᱭᱟᱜᱼᱟ᱾ ᱪᱮᱫᱟᱜ ᱥᱮ ᱟᱢ ᱴᱷᱮᱱ ᱯᱚᱭᱥᱟ ᱵᱟᱹᱱᱩᱜᱼᱟ᱾ ᱟᱢ ᱡᱟᱦᱟᱸ ᱥᱮᱫ ᱞᱚᱜᱚᱱ ᱧᱚᱜ ᱪᱟᱞᱟᱜ ᱥᱟᱱᱟᱭᱮᱫ ᱢᱮᱭᱟ, ᱥᱮ ᱟᱢ ᱡᱟᱦᱟᱱᱟᱜ ᱫᱚᱨᱠᱟᱨ ᱨᱮ ᱞᱚᱜᱚᱱ ᱧᱚᱜ ᱪᱟᱞᱟᱜ ᱥᱟᱱᱟᱭᱮᱫ ᱢᱮᱭᱟ, ᱢᱮᱱᱠᱷᱟᱱ ᱟᱢ ᱴᱷᱮᱱ ᱢᱚᱴᱚᱨ ᱥᱟᱭᱠᱮᱞ ᱥᱮ ᱜᱟᱹᱰᱤ ᱵᱟᱹᱱᱩᱜᱼᱟ᱾ ᱟᱨ ᱡᱩᱫᱤ ᱢᱮᱱᱟᱜ ᱨᱮᱦᱚᱸ, ᱚᱱᱟ ᱥᱩᱱᱩᱢ ᱫᱩᱞ ᱞᱟᱹᱜᱤᱫ ᱯᱚᱭᱥᱟ ᱵᱟᱹᱱᱩᱜᱼᱟ᱾ ᱩᱱᱟᱹᱜ ᱢᱟ ᱨᱳᱡᱽᱜᱟᱨ ᱦᱩᱭᱩᱜ ᱠᱟᱱ, ᱩᱱᱟᱹᱜ ᱠᱷᱚᱨᱪᱟ ᱦᱩᱭᱩᱜ ᱠᱟᱱᱟ᱾ ᱟᱹᱰᱤ ᱦᱚᱲᱟᱜ ᱧᱤᱫᱟᱹ ᱡᱟᱹᱯᱤᱫ ᱵᱟᱝ ᱦᱤᱡᱩᱜᱼᱟ, ᱚᱱᱟᱛᱮ ᱟᱹᱰᱤ ᱴᱮᱱᱥᱮᱱ ᱨᱮᱠᱚ ᱛᱟᱦᱮᱱᱟ᱾ ᱚᱱᱟᱛᱮ ᱢᱟᱡᱷᱮ ᱥᱟᱡᱷᱮ ᱢᱤᱫ ᱵᱟᱨ ᱜᱞᱟᱥ ᱦᱚᱸᱠᱚ ᱮᱢᱚᱜᱼᱟ ᱟᱨ ᱦᱚᱲᱢᱚ ᱦᱚᱸᱠᱚ ᱰᱷᱤᱞᱟᱹᱣᱮᱫᱼᱟ᱾ ᱟᱵᱚᱨᱮᱱ ᱟᱭᱳᱼᱵᱟᱵᱟ ᱠᱚ ᱛᱤᱱᱟᱹᱜ ᱩᱫᱽᱜᱟᱹᱨ ᱫᱟᱜ ᱡᱚᱨᱚ ᱠᱟᱛᱮ ᱨᱮᱦᱚᱸ ᱠᱟᱹᱢᱤ ᱠᱟᱱᱟ ᱠᱚ, ᱡᱟᱦᱟᱸ ᱛᱤᱱᱟᱹᱜ ᱦᱟᱨᱠᱮᱛ ᱥᱟᱥᱮᱛ ᱥᱟᱦᱟᱣ ᱠᱟᱛᱮ ᱨᱮᱦᱚᱸ ᱠᱚ ᱠᱟᱹᱢᱤ ᱠᱟᱱᱟ᱾ ᱟᱠᱚ ᱠᱟᱹᱢᱤ ᱵᱟᱝ ᱥᱟᱱᱟ ᱠᱚ ᱨᱮᱦᱚᱸ ᱠᱟᱹᱢᱤ ᱛᱮᱠᱚ ᱵᱟᱫᱽᱫᱷᱚᱜ ᱠᱟᱱᱟ, ᱡᱟᱛᱮ ᱱᱟᱥᱮᱱᱟᱜ ᱯᱚᱭᱥᱟ ᱦᱤᱡᱩᱜ ᱞᱟᱹᱜᱤᱫ᱾ ᱥᱤᱨᱤᱯ ᱚᱱᱟ ᱛᱮᱫᱚ ᱠᱷᱟᱹᱞᱤ ᱟᱵᱚ ᱵᱟᱧᱪᱟᱣ ᱜᱮ ᱢᱮᱱᱟᱜ ᱵᱚᱱᱟ᱾ ᱠᱟᱹᱢᱤ ᱞᱟᱸᱜᱟ ᱠᱟᱛᱮ ᱨᱮᱦᱚᱸ ᱱᱟᱥᱮᱱᱟᱜ ᱡᱤᱨᱟᱹᱣ ᱨᱮᱱᱟᱜ ᱦᱚᱸ, ᱡᱤᱨᱟᱹᱣ ᱥᱟᱱᱟᱭᱮ ᱨᱮᱦᱚᱸ ᱵᱟᱭ ᱡᱤᱨᱟᱹᱣ ᱫᱟᱲᱮᱭᱟᱜᱼᱟ᱾ ᱪᱮᱫᱟᱜ ᱥᱮ ᱟᱭᱟᱜ ᱦᱟᱞᱚᱛ ᱮ ᱠᱟᱹᱢᱤ ᱦᱚᱪᱚᱭᱮ ᱠᱟᱱᱟ᱾ ᱟᱡ ᱡᱩᱫᱤ ᱵᱟᱭ ᱪᱟᱹᱞᱩᱭᱟ, ᱛᱟᱦᱚᱞᱮ ᱠᱷᱟᱱ ᱫᱚ ᱚᱲᱟᱜ ᱵᱟᱝ ᱪᱟᱞᱟᱜᱼᱟ᱾ ᱢᱚᱱᱮ ᱠᱟᱜ ᱢᱮ ᱟᱢ ᱡᱟᱦᱟᱸ ᱨᱮᱢ ᱪᱟᱞᱟᱣ ᱟᱠᱟᱱᱟ, ᱟᱢ ᱢᱤᱫᱴᱮᱱ ᱤᱵᱷᱮᱱᱴ ᱨᱮᱢ ᱪᱟᱞᱟᱣ ᱟᱠᱟᱱᱟ, ᱚᱸᱰᱮᱢ ᱧᱮᱞ ᱠᱚᱣᱟ ᱠᱤᱪᱷᱩ ᱦᱚᱲ ᱫᱚ ᱟᱹᱰᱤ ᱡᱳᱨ ᱢᱟᱹᱱ ᱥᱚᱢᱢᱟᱱ ᱠᱚ ᱧᱟᱢᱟ, ᱟᱨ ᱩᱱᱠᱩᱣᱟᱜ ᱦᱚᱨᱚᱜ ᱵᱟᱸᱫᱮ ᱦᱚᱸ ᱱᱟᱯᱟᱭ ᱜᱮᱭᱟ᱾ ᱢᱮᱱᱠᱷᱟᱱ ᱟᱢᱟᱜ ᱫᱚᱢ ᱧᱮᱞᱟ ᱡᱮ ᱤᱧᱟᱹᱜ ᱫᱚ ᱚᱱᱠᱟ ᱞᱮᱠᱟ ᱵᱟᱹᱱᱩᱜᱼᱟ᱾ ᱩᱱᱠᱩ ᱥᱟᱞᱟᱜ ᱨᱚᱲ ᱞᱟᱹᱜᱤᱫ ᱫᱚ ᱦᱚᱲ ᱠᱚ ᱫᱟᱹᱲ ᱵᱟᱲᱟᱭᱮᱫᱼᱟ ᱥᱮ ᱩᱱᱠᱩ ᱥᱟᱶ ᱦᱚᱲ ᱨᱚᱲ ᱞᱟᱹᱜᱤᱫ ᱠᱚ ᱦᱤᱢᱥᱤᱢᱚᱜ ᱠᱟᱱᱟ᱾ ᱩᱱ ᱚᱠᱛᱚ ᱟᱢ ᱦᱚᱸᱢ ᱢᱚᱱᱮ ᱫᱟᱲᱮᱭᱟᱜᱼᱟ ᱡᱮ ᱤᱧ ᱥᱟᱞᱟᱜ ᱦᱚᱸ ᱡᱩᱫᱤ ᱱᱚᱝᱠᱟ ᱦᱩᱭ ᱠᱚᱜ ᱠᱮᱭᱟ, ᱤᱧ ᱦᱚᱸ ᱡᱩᱫᱤ ᱱᱚᱝᱠᱟᱧ ᱨᱮᱥᱯᱮᱠᱴ ᱤᱧᱟ ᱠᱚ, ᱛᱟᱦᱚᱞᱮ ᱠᱷᱟᱱ ᱛᱤᱱᱟᱹᱜ ᱱᱟᱯᱟᱭ ᱠᱚᱜ ᱠᱮᱭᱟ᱾ ᱱᱚᱝᱠᱟ ᱨᱮᱜᱮ ᱛᱚ ᱟᱢ ᱛᱟᱞᱟᱨᱮ ᱢᱤᱫᱴᱮᱱ ᱟᱢᱟᱜ ᱚᱱᱛᱚᱨ ᱨᱮ ᱥᱮᱸᱜᱮᱞ ᱡᱩᱞᱩᱜᱼᱟ ᱡᱮ ᱱᱚᱝᱠᱟ ᱫᱚ ᱵᱟᱹᱧ ᱛᱟᱦᱮᱱᱟ, ᱱᱚᱣᱟ ᱡᱤᱭᱚᱱ ᱫᱚ ᱤᱧᱟᱹᱜ ᱱᱚᱣᱟ ᱦᱟᱞᱚᱛ ᱫᱚᱧ ᱵᱚᱫᱚᱞᱟ ᱜᱮ, ᱱᱚᱝᱠᱟ ᱠᱟᱛᱮ ᱜᱤᱧ ᱵᱚᱫᱚᱞᱟ᱾ ᱡᱟᱦᱟᱸ ᱛᱤᱱᱟᱹᱜ ᱠᱟᱹᱢᱤ ᱵᱟᱝ ᱦᱩᱭᱩᱜ, ᱡᱟᱦᱟᱸ ᱞᱮᱠᱟ ᱵᱟᱝ ᱦᱩᱭᱩᱜ, ᱤᱧ ᱱᱚᱣᱟ ᱦᱟᱞᱚᱛ ᱫᱚ ᱵᱚᱫᱚᱞ ᱜᱮ ᱞᱟᱜᱟᱣ ᱤᱧᱟᱹ᱾ ᱟᱢ ᱱᱤᱛᱚᱜ ᱚᱠᱚᱭ ᱦᱚᱸ ᱵᱟᱝ ᱠᱚ ᱩᱨᱩᱢ ᱢᱮᱭᱟ, ᱪᱮᱫᱟᱜ ᱥᱮ ᱟᱢᱟᱜ ᱧᱩᱛᱩᱢ ᱵᱟᱹᱱᱩᱜᱼᱟ᱾ ᱢᱤᱫᱴᱮᱱ ᱦᱚᱲᱟᱜ ᱧᱩᱛᱩᱢ ᱩᱱᱜᱮ ᱛᱟᱦᱮᱱᱟ ᱡᱚᱠᱷᱚᱱ ᱟᱡ ᱴᱷᱮᱱ ᱯᱚᱭᱥᱟ ᱛᱟᱦᱮᱱᱟ ᱟᱨ ᱟᱭᱟᱜ ᱧᱩᱛᱩᱢ ᱦᱩᱭᱩᱜᱼᱟ᱾ ᱟᱨ ᱢᱤᱫᱴᱮᱱ ᱦᱚᱲ ᱩᱱᱜᱮ ᱧᱩᱛᱩᱢ ᱦᱩᱭᱩᱜ ᱛᱟᱭᱟ ᱡᱚᱠᱷᱚᱱ ᱟᱡ ᱡᱟᱦᱟᱱᱟᱜ ᱚᱱᱠᱟᱱᱟᱜ ᱮ ᱠᱟᱹᱢᱤᱭᱟ᱾ ᱚᱱᱟᱛᱮ ᱠᱟᱹᱢᱤ ᱢᱮ ᱱᱚᱝᱠᱟ ᱡᱟᱦᱟᱸ ᱛᱮᱫᱚ ᱟᱢᱟᱜ ᱧᱩᱛᱩᱢ ᱦᱩᱭᱩᱜ ᱛᱟᱢᱟ, ᱟᱨ ᱧᱩᱛᱩᱢ ᱱᱚᱝᱠᱟ ᱦᱩᱭᱩᱜ ᱛᱟᱢᱟ ᱡᱟᱦᱟᱸ ᱛᱮᱫᱚ ᱟᱸᱡᱚᱢ ᱞᱮᱠᱷᱟᱱ ᱜᱮ ᱠᱟᱹᱢᱤ ᱦᱩᱭᱩᱜ ᱛᱟᱢᱟ᱾ ᱡᱟᱦᱟᱸᱭ ᱟᱢ ᱠᱚ ᱞᱟᱸᱫᱟ ᱟᱢ ᱠᱟᱱᱟ, ᱟᱢ ᱵᱟᱝ ᱠᱚ ᱨᱮᱥᱯᱮᱠᱴ ᱟᱢᱟ, ᱟᱢ ᱵᱟᱝ ᱠᱚ ᱢᱚᱱᱮᱭᱟᱢᱟ, ᱥᱮ ᱟᱢ ᱥᱟᱞᱟᱜ ᱡᱟᱦᱟᱸ ᱚᱜᱷᱚᱴᱚᱱ ᱜᱷᱚᱴᱟᱜ ᱠᱟᱱᱟ, ᱩᱱ ᱚᱠᱛᱚ ᱡᱟᱦᱟᱸᱢ ᱨᱟᱹᱜᱤᱜᱼᱟ, ᱚᱱᱟ ᱨᱟᱹᱜᱤ ᱜᱮ ᱟᱢ ᱥᱟᱵ ᱫᱚᱦᱚᱭ ᱢᱮ ᱟᱨ ᱚᱱᱟ ᱜᱮ ᱟᱢᱟᱜ ᱡᱤᱭᱚᱱ ᱵᱚᱫᱚᱞ ᱨᱮ ᱞᱟᱜᱟᱣ ᱢᱮ᱾ ᱟᱨ ᱟᱢ ᱴᱷᱮᱱ ᱡᱩᱫᱤ ᱪᱮᱫ ᱦᱚᱸ ᱵᱟᱹᱱᱩᱜ ᱠᱷᱟᱱ, ᱛᱟᱦᱚᱞᱮ ᱠᱷᱟᱱ ᱫᱚ ᱟᱹᱰᱤ ᱱᱟᱯᱟᱭ ᱠᱟᱛᱷᱟ, ᱟᱹᱰᱤᱢ ᱞᱟᱹᱠᱤᱭᱟ ᱡᱮ ᱟᱢ ᱴᱷᱮᱱ ᱪᱮᱫ ᱦᱚᱸ ᱵᱟᱹᱱᱩᱜᱼᱟ᱾ ᱪᱮᱫᱟᱜ ᱥᱮ ᱟᱢ ᱴᱷᱮᱱ ᱟᱫ ᱛᱮᱱᱟᱜ ᱪᱮᱫ ᱜᱮ ᱵᱟᱹᱱᱩᱜᱼᱟ ᱟᱨ ᱧᱟᱢ ᱛᱮᱱᱟᱜ ᱫᱚ ᱟᱹᱰᱤ ᱩᱛᱟᱹᱨ ᱢᱮᱱᱟᱜᱼᱟ᱾ ᱢᱤᱫᱴᱮᱱ ᱦᱚᱲ ᱡᱚᱠᱷᱚᱱ ᱚᱛ ᱠᱷᱚᱱ ᱥᱮᱨᱢᱟ ᱦᱟᱹᱨᱤᱡ ᱮ ᱛᱤᱭᱟᱹᱜᱟ, ᱩᱱᱜᱮ ᱩᱱᱤ ᱦᱚᱲᱟᱜ ᱵᱷᱮᱞᱩ ᱫᱚ ᱟᱹᱰᱤ ᱥᱟᱸᱜᱮᱜ ᱛᱟᱭᱟ᱾ ᱫᱩᱱᱤᱭᱟᱹ ᱱᱩᱠᱩ ᱠᱚ ᱠᱩᱥᱤᱭᱟᱭᱟ, ᱡᱟᱦᱟᱸᱭ ᱚᱛ ᱠᱷᱚᱱ ᱥᱮᱨᱢᱟ ᱦᱟᱹᱨᱤᱡ ᱥᱚᱯᱷᱚᱨ ᱠᱟᱫᱟᱭ, ᱩᱱᱤ ᱜᱮᱠᱚ ᱠᱩᱥᱤᱭᱟᱭᱟ᱾ ᱟᱢ ᱴᱷᱮᱱ ᱪᱮᱫ ᱜᱮ ᱵᱟᱹᱱᱩᱜ ᱠᱷᱟᱱ, ᱱᱚᱣᱟ ᱜᱮ ᱟᱢᱟᱜ ᱢᱤᱫᱴᱮᱱ ᱫᱟᱣ ᱠᱟᱱᱟ ᱡᱮ ᱟᱢ ᱩᱱ ᱡᱟᱦᱟᱸᱢ ᱢᱚᱱᱮ ᱫᱟᱲᱮᱭᱟᱜᱼᱟ, ᱚᱱᱟ ᱜᱮᱢ ᱠᱟᱹᱢᱤ ᱫᱟᱲᱮᱭᱟᱜᱼᱟ᱾ ᱡᱟᱦᱟᱸ ᱛᱤᱱ ᱢᱟᱨᱟᱝ ᱮᱢ ᱩᱭᱦᱟᱹᱨ ᱫᱟᱲᱮᱭᱟᱜᱼᱟ, ᱚᱱᱟ ᱜᱮᱢ ᱠᱟᱹᱢᱤ ᱫᱟᱲᱮᱭᱟᱜᱼᱟ᱾ ᱟᱢ ᱡᱟᱦᱟᱸ ᱠᱟᱹᱢᱤ ᱛᱮᱢ ᱵᱟᱫᱽᱫᱷᱚᱜ ᱠᱟᱱᱟ, ᱚᱱᱟ ᱫᱚ ᱟᱞᱚᱢ ᱫᱳᱥᱟᱜᱼᱟ᱾ ᱡᱟᱦᱟᱸ ᱞᱮᱠᱟᱱ ᱦᱟᱞᱚᱛ ᱨᱮᱜᱮ, ᱡᱟᱦᱟᱸ ᱞᱮᱠᱟᱱ ᱯᱚᱨᱤᱥᱛᱷᱤᱛᱤ ᱨᱮᱜᱮ ᱛᱟᱲᱟᱢ ᱥᱟᱱᱟᱭ ᱢᱮ᱾ ᱢᱩᱪᱟᱹᱫ ᱨᱮ ᱢᱤᱫᱴᱮᱱ ᱠᱟᱛᱷᱟ ᱜᱤᱧ ᱢᱮᱱ, ᱡᱟᱦᱟᱸ ᱟᱢ ᱩᱭᱦᱟᱹᱨ ᱫᱟᱲᱮᱭᱟᱜᱼᱟ, ᱚᱱᱟ ᱟᱢᱮᱢ ᱠᱟᱹᱢᱤ ᱫᱟᱲᱮᱭᱟᱜᱼᱟ᱾